ᱚᱱᱠᱟᱜᱮ ᱯᱩᱠᱷᱩᱨᱤᱭᱟᱹ ᱢᱤᱥᱚᱱ ᱨᱮᱱ ᱠᱟᱹᱢᱤᱭᱟᱹ ᱥᱤ ᱮ ᱠᱮᱢᱯᱵᱮᱞ ᱥᱟᱦᱮᱵᱽ ᱜᱤᱫᱽᱨᱟᱹ ᱠᱚ ᱞᱟᱹᱜᱤᱫ ᱛᱮ ᱯᱩᱛᱷᱤ ᱯᱟᱦᱟ ᱯᱩᱦᱩ, ᱯᱮᱭᱟᱝ ᱯᱟᱭᱟᱢ, ᱛᱩᱞᱤ ᱟᱹᱪᱩᱨ, ᱛᱷᱟᱨ ᱪᱮᱛᱟᱱ ᱛᱷᱟᱨ, ᱥᱟᱱᱛᱟᱲᱤ ᱛᱮ ᱵᱟᱭᱵᱮᱞ ᱨᱮᱭᱟᱜ ᱛᱚᱨᱡᱚᱢᱟ, ᱵᱟᱭᱵᱮᱞ ᱨᱮᱭᱟᱜ ᱢᱟᱨᱮ ᱱᱮᱭᱟᱢ᱾ ᱛᱟᱨᱯᱚᱨᱮ 1883 ᱥᱟᱞ ᱨᱮ ᱯᱩᱠᱷᱩᱨᱤᱭᱟᱹ ᱠᱷᱚᱱ ᱯᱩᱠᱷᱩᱨᱤᱭᱟᱹ ᱥᱮᱨᱮᱧ ᱯᱩᱛᱷᱤ ᱚᱞ ᱞᱮᱫᱟ᱾ 890 ᱥᱟᱞ ᱨᱮ ᱰᱷᱟᱹᱨᱣᱟᱹᱜ ᱯᱟᱛᱷᱟᱢ ᱩᱪᱷᱟᱹᱱ ᱞᱮᱫᱟ᱾ ᱛᱟᱞᱡᱷᱟᱹᱨᱤ ᱢᱤᱥᱚᱱ ᱨᱮᱱ ᱠᱟᱹᱢᱤᱭᱟᱹ ᱮᱯᱷ ᱴᱤ ᱠᱳᱞ ᱰᱷᱟᱹᱨᱣᱟᱹᱜ ᱧᱩᱛᱩᱢ ᱯᱟᱛᱷᱟᱢ ᱥᱟᱯᱲᱟᱣ ᱨᱮ ᱦᱚᱸ ᱟᱹᱰᱤ ᱜᱚᱲᱚ ᱥᱚᱯᱚᱦᱚᱫ ᱮᱢ ᱞᱮᱫᱟ᱾ ᱱᱚᱣᱟ ᱥᱟᱶ ᱥᱟᱶᱛᱮ ᱥᱟᱱᱛᱟᱲᱤ ᱥᱮᱨᱮᱧ, ᱠᱩᱫᱩᱢ, ᱫᱷᱟᱸᱫᱟ ᱮᱢᱟᱱ ᱠᱚ ᱪᱮᱛᱟᱱ ᱟᱹᱰᱤᱜᱟᱱ ᱩᱱᱤ ᱚᱞ ᱵᱤᱞ ᱞᱮᱫᱟ᱾ ᱨᱮᱵᱷᱟᱨᱮᱱᱰ ᱠᱟᱨᱥᱴᱤᱭᱟᱨ ᱠᱟᱛᱷᱟ ᱵᱚᱱ ᱵᱟᱲᱟᱭ ᱜᱮᱭᱟ᱾ ᱩᱱᱤ ᱥᱟᱱᱛᱟᱲ ᱦᱩᱞ ᱤᱫᱤ ᱠᱟᱛᱮ ᱟᱹᱰᱤ ᱫᱤᱱᱮ ᱠᱷᱚᱸᱫᱽᱨᱚᱸᱫᱽ ᱞᱮᱫᱟ᱾ ᱥᱟᱱᱛᱟᱲ ᱦᱩᱞ ᱠᱟᱹᱦᱱᱤ ᱤᱫᱤ ᱠᱟᱛᱮ ᱦᱟᱲᱢᱟ ᱵᱷᱤᱞᱮᱡᱽ ᱧᱩᱛᱩᱢᱟᱱ ᱢᱤᱫ ᱜᱟᱢᱟᱢᱮ ᱚᱞ ᱞᱮᱫᱟ ᱟᱨᱠᱤ᱾ ᱚᱱᱟ 1935 ᱥᱟᱞ ᱨᱮ᱾ ᱛᱚ ᱚᱱᱟ ᱜᱟᱢᱟᱢ ᱛᱟᱭᱚᱢ ᱫᱟᱨᱟᱢ ᱛᱮ 1946 ᱥᱟᱞ ᱨᱮ ᱟᱨ ᱟᱨ ᱠᱤᱥᱠᱩ ᱨᱟᱯᱟᱡᱽ ᱥᱟᱱᱛᱟᱲᱤ ᱯᱟᱹᱨᱥᱤ ᱛᱮ ᱛᱚᱨᱡᱚᱢᱟ ᱞᱮᱫᱟᱭ᱾ ᱱᱚᱣᱟ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱢᱤᱫ ᱟᱹᱰᱤ ᱢᱟᱨᱟᱝ ᱢᱟᱭᱤᱞᱥᱴᱳᱱ ᱦᱚᱸ ᱠᱟᱱᱟ᱾ ᱡᱮᱢᱚᱱ ᱚᱱᱠᱟᱜᱮ ᱟᱨᱚ ᱨᱮᱵᱷᱟᱨᱮᱱᱰ ᱯᱤ ᱳ ᱵᱳᱰᱮᱱ ᱥᱟᱦᱮᱵᱟᱜ ᱠᱟᱛᱷᱟ ᱵᱚᱱ ᱵᱟᱲᱟᱭᱟ, ᱥᱟᱱᱛᱟᱲᱤ ᱥᱟᱶᱦᱮᱫ ᱞᱟᱦᱟᱱᱛᱤ ᱨᱮ ᱟᱹᱰᱤᱜᱟᱱ ᱮᱱᱮᱢ ᱢᱮᱱᱟᱜ ᱛᱟᱭᱟ᱾ ᱟᱭᱢᱟ ᱞᱮᱠᱟᱱ ᱯᱩᱛᱷᱤ, ᱥᱚᱢᱟᱡᱽ, ᱥᱟᱶᱛᱟ, ᱫᱷᱚᱨᱚᱢ, ᱟᱭᱢᱟ ᱯᱩᱛᱷᱤ ᱯᱚᱛᱷᱟᱢᱮ ᱚᱞ ᱞᱮᱫ ᱨᱮᱦᱚᱸ, ᱠᱤᱱᱛᱩ ᱵᱟᱭᱵᱮᱞ ᱨᱮᱭᱟᱜ ᱡᱟᱦᱟᱸ ᱵᱟᱭᱵᱮᱞ ᱨᱮᱭᱟᱜ ᱱᱤᱭᱚᱢ ᱪᱮᱛᱟᱱ ᱯᱩᱛᱷᱤ ᱯᱚᱛᱚᱵ ᱠᱚ ᱛᱟᱦᱮᱸ ᱠᱟᱱ ᱛᱟᱭᱟ, ᱚᱱᱠᱟᱜᱮ ᱥᱮᱨᱮᱧ ᱯᱩᱛᱷᱤ ᱠᱚᱦᱚᱸᱭ ᱚᱞ ᱞᱮᱫᱟ ᱟᱨᱠᱤ᱾ ᱟᱫᱚ ᱧᱮᱞᱚᱜᱼᱟ, ᱢᱤᱥᱚᱱᱟᱨᱤ ᱟᱢᱚᱞ ᱨᱮ ᱱᱚᱜᱼᱚ ᱱᱚᱝᱠᱟ ᱠᱟᱛᱮ ᱢᱤᱥᱚᱱᱟᱨᱤ ᱠᱚ ᱥᱟᱱᱛᱟᱲᱤ ᱥᱟᱶᱦᱮᱫ ᱞᱟᱦᱟᱱᱛᱤ ᱨᱮ ᱜᱚᱲᱚ ᱥᱚᱯᱚᱦᱚᱫ ᱠᱚ ᱮᱢᱚᱜ ᱛᱟᱦᱮᱸᱫ᱾ ᱢᱤᱥᱚᱱᱟᱨᱤ ᱟᱢᱚᱞ ᱨᱮ ᱵᱮᱥ ᱠᱤᱪᱷᱩ ᱥᱟᱱᱛᱟᱲᱤ ᱥᱮᱨᱮᱧ ᱯᱩᱛᱷᱤ ᱩᱪᱷᱟᱹᱱ ᱞᱮᱱᱟ, ᱡᱮᱢᱚᱱ ᱵᱮᱱᱟᱜᱟᱲᱤᱭᱟ ᱥᱮᱨᱮᱧ ᱯᱩᱛᱷᱤ, ᱢᱮᱫᱽᱱᱤᱯᱩᱨ ᱥᱮᱨᱮᱧ ᱯᱩᱛᱷᱤ, ᱯᱩᱠᱷᱩᱨᱤᱭᱟᱹ ᱢᱤᱥᱚᱱ ᱥᱮᱨᱮᱧ ᱯᱩᱛᱷᱤ᱾ ᱱᱚᱣᱟ ᱢᱤᱥᱚᱱᱟᱨᱤ ᱥᱮᱨᱮᱧ ᱯᱩᱛᱷᱤ ᱠᱚᱨᱮ ᱫᱚ, ᱢᱟᱱᱮ ᱯᱩᱛᱷᱤ ᱠᱚ ᱡᱟᱦᱟᱸ, ᱚᱱᱟ ᱠᱚᱫᱚ ᱯᱟᱫᱽᱨᱤ ᱠᱚ ᱥᱟᱶ ᱥᱟᱶᱛᱮ, ᱯᱟᱫᱽᱨᱤ ᱠᱚ ᱢᱟᱠᱚ ᱵᱮᱥᱤᱨ ᱵᱷᱟᱜᱽ ᱯᱟᱫᱽᱨᱤ ᱠᱚᱠᱚ ᱥᱟᱯᱲᱟᱣᱮᱫ ᱛᱟᱦᱮᱸᱫ᱾ ᱟᱫᱚ ᱯᱟᱫᱽᱨᱤ ᱠᱚ ᱥᱟᱶ ᱥᱟᱶᱛᱮ ᱩᱱ ᱥᱚᱢᱚᱭ ᱨᱤᱱ, ᱢᱟᱱᱮ ᱟᱵᱚ ᱠᱤᱪᱷᱩ ᱥᱟᱱᱛᱟᱲ ᱚᱱᱚᱞᱤᱭᱟᱹ ᱠᱚᱦᱚᱸ ᱩᱱᱠᱩᱣᱟᱜ ᱥᱮᱨᱮᱧ ᱠᱚ, ᱛᱩᱢᱟᱹᱞ ᱠᱚ, ᱠᱟᱹᱦᱱᱤ ᱮᱢᱟᱱ ᱠᱚᱦᱚᱸ ᱩᱪᱷᱟᱹᱱᱚᱜ ᱠᱟᱱ ᱛᱟᱦᱮᱸᱫ᱾ ᱛᱚ ᱢᱤᱥᱚᱱᱟᱨᱤ ᱠᱚᱣᱟᱜ ᱥᱟᱱᱛᱟᱲᱤ ᱯᱟᱹᱨᱥᱤ ᱪᱮᱛᱟᱱ ᱠᱟᱹᱢᱤ ᱥᱟᱶ ᱥᱟᱶᱛᱮ ᱯᱟᱛᱷᱟᱢ ᱠᱚ, ᱩᱱᱠᱩ ᱢᱤᱥᱚᱱᱟᱨᱤ ᱥᱟᱦᱮᱵᱽ ᱠᱚ ᱯᱟᱛᱷᱟᱢ ᱠᱚᱦᱚᱸ, ᱢᱟᱱᱮ ᱞᱟᱦᱟᱱᱛᱤ ᱨᱮᱦᱚᱸ ᱟᱹᱰᱤ ᱜᱚᱲᱚ ᱠᱚ ᱮᱢ ᱞᱮᱫᱟ᱾ ᱚᱱᱟ ᱢᱤᱥᱚᱱᱟᱨᱤ ᱵᱤᱫᱟᱹᱞ ᱨᱮᱭᱟᱜ ᱡᱮᱢᱚᱱ ᱧᱩᱛᱩᱢᱟᱱ ᱢᱤᱫ ᱵᱟᱨ ᱯᱟᱛᱷᱟᱢ ᱢᱮᱱᱟᱜᱟᱹᱲᱤᱭᱟᱹ ᱢᱤᱥᱚᱱ ᱠᱷᱚᱱ ᱦᱚᱲ ᱦᱚᱯᱚᱱ ᱨᱮᱱ ᱯᱮᱲᱟ ᱦᱚᱲ, ᱯᱩᱠᱷᱩᱨᱤᱭᱟᱹ ᱢᱤᱥᱚᱱ ᱠᱷᱚᱱ ᱰᱷᱟᱹᱨᱣᱟᱹ, ᱢᱮᱱᱟᱜᱟᱹᱲᱤᱭᱟᱹ ᱢᱤᱥᱚᱱ ᱠᱷᱚᱱ ᱯᱮᱲᱟ ᱦᱚᱲ ᱮᱢᱟᱱ ᱮᱢᱟᱱ ᱠᱚ᱾ ᱱᱚᱣᱟ ᱯᱟᱛᱷᱟᱢ ᱠᱚᱨᱮ ᱞᱮᱛᱟᱲ ᱜᱮ ᱥᱟᱱᱛᱟᱲᱤ ᱥᱮᱨᱮᱧ, ᱠᱩᱫᱩᱢ, ᱠᱟᱹᱦᱱᱤ ᱩᱪᱷᱟᱹᱱ ᱥᱟᱶ ᱥᱟᱶᱛᱮ ᱵᱟᱭᱵᱮᱞ ᱨᱮᱭᱟᱜ ᱠᱟᱛᱷᱟ ᱦᱚᱸ ᱠᱤᱱᱛᱩ ᱩᱪᱷᱟᱹᱱᱚᱜ ᱠᱟᱱ ᱛᱟᱦᱮᱸᱫ᱾ ᱢᱤᱥᱚᱱᱟᱨᱤ ᱟᱢᱚᱞ ᱨᱮ ᱥᱟᱱᱛᱟᱲᱤ ᱥᱟᱶᱦᱮᱫ ᱪᱟᱨᱪᱟ ᱨᱮᱭᱟᱜ ᱢᱩᱠᱷᱟᱹ ᱢᱤᱥᱚᱱᱟᱨᱤ ᱯᱟᱫᱽᱨᱤ ᱠᱚᱣᱟᱜ ᱛᱤᱨᱮ ᱛᱟᱦᱮᱸᱱ ᱨᱮᱦᱚᱸ, ᱩᱱᱠᱩᱣᱟᱜ ᱯᱨᱚᱵᱷᱟᱵᱽ ᱥᱟᱦᱟ ᱠᱟᱛᱮ, ᱢᱮᱱᱫᱚ ᱡᱟᱦᱟᱸ ᱵᱟᱝᱞᱟ ᱛᱮᱵᱚᱱ ᱢᱮᱱ ᱞᱮᱠᱷᱟᱱ ᱵᱟᱭᱵᱮᱞ ᱢᱩᱠᱛᱚ ᱥᱟᱱᱛᱟᱲᱤ ᱥᱟᱶᱦᱮᱫ ᱪᱚᱨᱪᱟ ᱫᱚ ᱢᱟᱹᱡᱷᱤ ᱨᱟᱢᱫᱟᱥ ᱴᱩᱰᱩ ᱨᱮᱥᱠᱟ ᱮ ᱮᱛᱚᱦᱚᱵ ᱞᱮᱫᱟ᱾ ᱢᱤᱥᱚᱱᱟᱨᱤ ᱠᱚᱣᱟᱜ ᱫᱷᱚᱨᱚᱢ ᱠᱷᱚᱱ ᱥᱟᱱᱛᱟᱲᱟᱜ ᱡᱟᱹᱛᱤᱭᱟᱹᱨᱤ ᱩᱯᱨᱩᱢ ᱵᱟᱧᱪᱟᱣ ᱞᱟᱹᱜᱤᱫ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱠᱟᱛᱮ ᱥᱟᱱᱛᱟᱲᱟᱜ ᱟᱹᱨᱤᱪᱟᱹᱞᱤ, ᱞᱟᱭᱼᱞᱟᱠᱪᱟᱨ, ᱫᱷᱚᱨᱚᱢ ᱠᱚᱨᱚᱢ ᱮᱢᱟᱱ ᱠᱚ ᱪᱮᱛᱟᱱ ᱥᱟᱱᱛᱟᱲ ᱠᱚ ᱩᱫᱽᱜᱟᱹᱣ ᱨᱮᱭᱟᱜ ᱮ ᱨᱤᱠᱟᱹ ᱞᱮᱫᱟ᱾ ᱢᱟᱹᱡᱷᱤ ᱨᱟᱢᱫᱟᱥ ᱴᱩᱰᱩ ᱛᱟᱭᱚᱢ ᱟᱨᱚ ᱧᱮᱞᱚᱜᱼᱟ ᱚᱞ ᱡᱩᱡᱷᱟᱹᱨ ᱥᱚᱨᱮᱱ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱱᱩᱠᱩᱣᱟᱜ ᱚᱞ ᱵᱮᱞ ᱨᱮᱦᱚᱸ ᱚᱠᱟ ᱨᱮᱦᱚᱸ ᱠᱤᱱᱛᱩ ᱢᱤᱥᱚᱱᱟᱨᱤ ᱚᱨᱥᱚᱝ ᱫᱚ ᱵᱟᱝ ᱧᱮᱞᱚᱜᱼᱟ᱾ ᱱᱩᱠᱩᱣᱟᱜ ᱚᱞ ᱵᱮᱞ ᱨᱮᱭᱟᱜ, ᱱᱩᱠᱩᱣᱟᱜ ᱯᱩᱭᱞᱩ ᱥᱮᱫᱟᱜ ᱡᱟᱦᱟᱸ ᱚᱞ ᱵᱮᱞ, ᱚᱱᱟ ᱠᱚᱨᱮᱱᱟᱜ ᱥᱟᱛᱟᱢ ᱦᱚᱸ ᱥᱚᱢᱟᱡᱽ ᱥᱚᱪᱮᱛᱚᱱᱚᱛᱟ, ᱛᱟᱨᱯᱚᱨᱮ ᱵᱚᱸᱜᱟ ᱵᱩᱨᱩ, ᱡᱟᱹᱛ ᱫᱷᱚᱨᱚᱢ, ᱞᱟᱭᱼᱞᱟᱠᱪᱟᱨ, ᱟᱹᱨᱤ ᱮᱢᱟᱱ ᱠᱚ ᱪᱮᱛᱟᱱ ᱜᱮ ᱡᱟᱹᱥᱛᱤ ᱫᱚ ᱛᱟᱦᱮᱸ ᱠᱟᱱᱟ᱾ ᱡᱟᱹᱥᱛᱤ ᱫᱚ ᱱᱚᱣᱟ ᱠᱚ, ᱵᱤᱥᱮᱥ ᱠᱟᱭᱛᱮ ᱩᱱ ᱥᱚᱢᱚᱭ ᱨᱮᱭᱟᱜ ᱢᱤᱫᱴᱟᱝ ᱥᱟᱱᱛᱟᱲ ᱠᱚᱣᱟᱜ ᱡᱟᱦᱟᱸ ᱡᱟᱹᱛᱤᱭᱟᱹᱨᱤ ᱩᱯᱨᱩᱢ ᱵᱟᱧᱪᱟᱣ, ᱱᱚᱝᱠᱟᱱ ᱟᱺᱜᱤᱵᱷᱟᱨ ᱦᱚᱸ ᱩᱱᱠᱩ ᱪᱮᱛᱟᱱ ᱨᱮ ᱛᱟᱦᱮᱸ ᱠᱟᱱᱟ ᱢᱮᱱᱛᱮ ᱠᱚ ᱢᱚᱱᱮᱭᱟᱜ ᱛᱟᱦᱮᱸᱫ᱾ ᱚᱱᱟᱛᱮ ᱦᱚᱭᱛᱳ ᱱᱚᱜᱼᱚ ᱱᱚᱝᱠᱟᱱ ᱥᱟᱛᱟᱢ ᱠᱚ ᱩᱱᱠᱩᱣᱟᱜ ᱚᱞ ᱵᱮᱞ ᱠᱚᱨᱮ ᱥᱚᱫᱚᱨᱚᱜ ᱠᱟᱱ ᱛᱟᱦᱮᱸᱫ᱾ ᱱᱩᱠᱩ ᱯᱮᱱᱮ ᱦᱚᱲ ᱵᱮᱜᱚᱨ ᱟᱨᱚ 40 ᱫᱚᱥᱚᱠ ᱨᱮ ᱧᱩᱛᱩᱢᱟᱱ ᱚᱱᱚᱞᱤᱭᱟᱹ ᱡᱮᱢᱚᱱ ᱥᱴᱤᱯᱷᱮᱱ ᱦᱤᱠᱤᱢ ᱢᱩᱨᱢᱩ, ᱜᱳᱨᱟᱪᱟᱸᱫᱽ ᱴᱩᱰᱩ ᱮᱢᱟᱱ ᱮᱢᱟᱱ ᱠᱚ, ᱱᱩᱠᱩ ᱦᱚᱸ ᱠᱤᱱᱛᱩ ᱥᱟᱶᱦᱮᱫ ᱵᱟᱜᱟᱱ ᱠᱤᱥᱟᱹᱬ ᱨᱮ ᱟᱹᱰᱤ ᱜᱚᱲᱚ ᱠᱚ ᱮᱢ ᱞᱮᱫᱟ᱾ ᱚᱱᱟ ᱵᱤᱫᱟᱹᱞ ᱱᱚᱣᱟ 40 ᱫᱚᱥᱚᱠ ᱨᱮᱭᱟᱜ ᱢᱤᱫ ᱵᱟᱨ ᱯᱩᱛᱷᱤ ᱯᱟᱛᱷᱟᱢ ᱡᱮᱢᱚᱱ ᱢᱟᱨᱥᱟᱞ ᱛᱟᱵᱚᱱ, ᱦᱚᱲ ᱥᱚᱝᱵᱟᱫ, ᱱᱚᱣᱟ ᱠᱚ ᱩᱱ ᱥᱚᱢᱚᱭ ᱥᱟᱶᱦᱮᱫ ᱪᱟᱨᱪᱟ ᱨᱮ ᱢᱤᱫᱴᱟᱝ ᱢᱟᱱᱮ ᱯᱞᱟᱴᱯᱷᱚᱨᱢ ᱞᱮᱠᱟᱭ ᱠᱟᱹᱢᱤ ᱞᱮᱫᱟ᱾ ᱴᱷᱤᱠ ᱟᱨᱚ ᱡᱩᱫᱤ ᱚᱱᱟ ᱛᱟᱭᱚᱢ ᱥᱮᱫ ᱵᱚᱱ ᱧᱮᱞᱟ, 50 ᱫᱚᱥᱚᱠ ᱨᱮ ᱚᱱᱚᱞᱤᱭᱟᱹ ᱱᱟᱨᱟᱭᱚᱱ ᱥᱚᱨᱮᱱ, ᱛᱚᱲᱮ ᱥᱩᱛᱟᱹᱢ, ᱰᱚᱢᱚᱱ ᱥᱟᱦᱩ ᱥᱚᱢᱤᱨ, ᱥᱟᱨᱚᱫᱟ ᱯᱨᱚᱵᱷᱟᱛ ᱠᱤᱥᱠᱩ, ᱟᱫᱤᱛᱛᱚ ᱢᱤᱛᱨᱚ ᱥᱟᱱᱛᱟᱞᱤ, ᱵᱷᱚᱜᱚᱵᱚᱛ ᱢᱩᱨᱢᱩ ᱴᱷᱟᱹᱠᱩᱨ, ᱵᱟᱰᱷᱟ ᱵᱮᱥᱨᱟ ᱮᱢᱟᱱ ᱮᱢᱟᱱ ᱠᱚᱦᱚᱸ ᱥᱟᱱᱛᱟᱲᱤ ᱥᱟᱶᱦᱮᱫ ᱪᱟᱨᱪᱟ ᱨᱮ ᱦᱩᱞᱥᱟᱹᱭ ᱠᱚ ᱟᱹᱜᱩ ᱞᱮᱫᱟ᱾ ᱱᱚᱣᱟ ᱫᱚᱥᱚᱠ ᱨᱮᱭᱟᱜ ᱯᱩᱛᱷᱤ ᱯᱟᱛᱷᱟᱢ ᱠᱚᱨᱮᱱᱟᱜ ᱮᱱᱮᱢ ᱦᱚᱸ ᱱᱩᱠᱩᱣᱟᱜ ᱚᱞ ᱚᱞ ᱥᱟᱶᱛᱮ ᱵᱮᱥ ᱠᱤᱪᱷᱩ ᱯᱩᱛᱷᱤ ᱯᱟᱛᱷᱟᱢ ᱛᱟᱦᱮᱸ ᱠᱟᱱᱟ, ᱡᱟᱦᱟᱸ ᱠᱚᱫᱚ ᱥᱟᱱᱛᱟᱲᱤ ᱥᱟᱶᱦᱮᱫ ᱪᱟᱨᱪᱟ ᱨᱮ ᱟᱹᱰᱤ ᱫᱟᱢᱟᱱ, ᱜᱚᱱᱚᱝᱟᱱ ᱜᱚᱲᱚ ᱮᱢ ᱞᱮᱫᱟ᱾ ᱡᱮᱢᱚᱱ ᱱᱚᱣᱟ ᱥᱚᱢᱚᱭ ᱨᱮᱭᱟᱜ, ᱱᱚᱣᱟ ᱫᱚᱥᱚᱠ ᱨᱮᱭᱟᱜ ᱢᱤᱫ ᱵᱟᱨ ᱡᱟᱦᱟᱸ ᱯᱩᱛᱷᱤ ᱯᱟᱛᱷᱟᱢ, ᱡᱩᱜᱽ ᱟᱨᱥᱟᱞ, ᱜᱟᱞᱢᱟᱨᱟᱣ, ᱟᱦᱞᱟ ᱠᱷᱮᱨᱣᱟᱞ ᱟᱲᱟᱝ, ᱢᱩᱞᱩᱠ ᱯᱟᱛᱷᱟᱢ, ᱥᱟᱱᱛᱟᱲᱤ ᱥᱟᱶᱦᱮᱫ ᱪᱚᱨᱪᱟ, ᱮᱢᱟᱱ ᱮᱢᱟᱱ ᱠᱚ ᱟᱨᱠᱤ᱾ ᱱᱚᱣᱟ ᱥᱟᱱᱛᱟᱲᱤ ᱥᱟᱶᱦᱮᱫ ᱪᱟᱨᱪᱟ ᱨᱮ ᱞᱟᱹᱣᱲᱤᱭᱟᱹ ᱞᱮᱠᱟ ᱱᱚᱣᱟ ᱠᱚᱭ ᱠᱟᱹᱢᱤ ᱞᱮᱫᱟ᱾ ᱱᱚᱣᱟ ᱠᱚ ᱵᱮᱜᱚᱨ ᱟᱨᱦᱚᱸ ᱛᱟᱭᱚᱢ ᱥᱮᱫ ᱡᱩᱫᱤ ᱵᱚᱱ ᱧᱮᱞᱟ, 60 ᱫᱚᱥᱚᱠ ᱨᱮ ᱚᱱᱚᱞᱤᱭᱟᱹ ᱵᱟᱵᱩᱞᱟᱞ ᱢᱩᱨᱢᱩ, ᱟᱹᱫᱤᱵᱟᱹᱥᱤ, ᱱᱩᱠᱩ ᱠᱚᱦᱚᱸ ᱥᱟᱱᱛᱟᱲᱤ ᱥᱟᱶᱦᱮᱫ ᱪᱟᱨᱪᱟ ᱦᱟᱨᱟ ᱵᱩᱨᱩ ᱨᱮ ᱟᱹᱰᱤ ᱫᱟᱢᱟᱱ ᱜᱚᱲᱚ ᱥᱚᱯᱚᱦᱚᱫ ᱠᱚ ᱮᱢ ᱞᱮᱫᱟ᱾ ᱛᱚ ᱱᱚᱜᱼᱚ ᱱᱚᱝᱠᱟ, ᱱᱚᱜᱼᱚ ᱱᱟ ᱦᱩᱭᱩᱜ ᱠᱟᱱᱟ ᱟᱵᱚᱱᱟᱜ ᱢᱟᱱᱮ historical root of Santali literature᱾ ᱮᱵᱚᱝ ᱱᱚᱣᱟ ᱨᱮᱭᱟᱜ ᱠᱟᱞᱪᱟᱨᱟᱞ ᱤᱢᱯᱮᱠᱴ ᱪᱮᱫ ᱛᱟᱦᱮᱸ ᱠᱟᱱᱟ, ᱠᱟᱞᱪᱟᱨᱟᱞ ᱤᱱᱯᱷᱞᱩᱭᱮᱱᱥᱮᱥ ᱪᱮᱫ ᱛᱟᱦᱮᱸ ᱠᱟᱱᱟ, ᱡᱮ ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ᱾ ᱟᱨ ᱞᱟᱠᱪᱟᱨ ᱫᱚ ᱦᱩᱭᱩᱜ ᱠᱟᱱᱟ ᱢᱤᱫᱴᱟᱝ ᱥᱚᱥᱱᱚᱜ ᱨᱮᱭᱟᱜ ᱩᱯᱨᱩᱢ ᱠᱟᱱᱟ᱾ ᱥᱟᱥᱱᱟᱜ, ᱢᱟᱱᱮ ᱥᱟᱶᱦᱮᱫ ᱥᱟᱶ ᱥᱚᱥᱱᱚᱜ ᱨᱮ, ᱞᱟᱠᱪᱟᱨ ᱨᱮᱭᱟᱜ ᱢᱤᱫᱴᱟᱝ ᱥᱩᱞᱩᱠ ᱥᱟᱹᱜᱟᱹᱭ ᱢᱮᱱᱟᱜᱼᱟ᱾ ᱡᱮ ᱥᱟᱶᱦᱮᱫ ᱫᱚ ᱚᱠᱟ, ᱚᱱᱟ ᱫᱚ ᱥᱟᱶᱛᱟ ᱨᱮᱭᱟᱜ ᱟᱹᱨᱥᱤ, ᱥᱚᱢᱟᱡᱽ, ᱥᱟᱶᱛᱟ ᱨᱮ ᱫᱤᱱᱟᱹᱢ ᱪᱮᱫ ᱪᱤᱠᱟᱹ, ᱪᱮᱫ ᱜᱷᱚᱴᱟᱜ ᱠᱟᱱᱟ, ᱢᱟᱹᱱᱢᱤᱭᱟᱜ ᱢᱟᱱᱮ ᱪᱮᱫ ᱠᱚ ᱠᱷᱚᱡᱚᱜ ᱠᱟᱱᱟ, ᱢᱟᱹᱱᱢᱤ ᱪᱮᱫ ᱠᱚ ᱩᱭᱦᱟᱹᱨ ᱮᱫᱟ, ᱩᱱᱠᱩ ᱪᱮᱫ ᱠᱚ ᱪᱤᱠᱟᱹᱭ ᱞᱟᱹᱜᱤᱫ᱾ ᱛᱚ ᱱᱚᱜᱼᱚ ᱱᱟ ᱠᱚᱜᱮ, ᱱᱚᱜᱼᱚ ᱱᱚᱝᱠᱟᱱ ᱜᱷᱚᱴᱚᱱᱟ ᱠᱚᱜᱮ ᱦᱩᱭᱩᱜ ᱠᱟᱱᱟ ᱱᱚᱣᱟ ᱥᱟᱶᱦᱮᱫ ᱨᱮᱫᱚ ᱥᱚᱫᱚᱨᱚᱜᱼᱟ᱾ ᱟᱫᱚ ᱚᱱᱟ ᱡᱟᱦᱟᱸᱭ ᱚᱱᱚᱞᱤᱭᱟᱹ ᱠᱚ, ᱚᱱᱚᱲᱦᱤᱭᱟᱹ ᱠᱚ, ᱩᱱᱠᱩ ᱫᱚ ᱟᱠᱚᱣᱟᱜ ᱟᱹᱭᱠᱟᱹᱣ ᱛᱮ, ᱟᱠᱚᱣᱟᱜ ᱵᱷᱟᱵᱽᱱᱟ ᱛᱮ, ᱩᱱᱠᱩ ᱥᱟᱶᱛᱟ ᱨᱮᱱ ᱦᱚᱲ ᱠᱚᱣᱟᱜ ᱩᱭᱦᱟᱹᱨ ᱵᱷᱟᱵᱽᱱᱟ ᱢᱤᱫᱴᱟᱝ ᱢᱟᱱᱮ ᱥᱟᱶᱦᱮᱫ ᱨᱩᱯ ᱛᱮᱠᱚ ᱥᱚᱫᱚᱨ ᱨᱮᱭᱟᱜ ᱠᱚ ᱨᱤᱠᱟᱹᱭᱟ᱾ ᱚᱱᱟ ᱥᱟᱶᱛᱟ ᱥᱚᱢᱟᱡᱽ ᱨᱤᱱ ᱦᱚᱲ ᱠᱚ ᱟᱸᱜᱚᱪ ᱞᱮᱠᱷᱟᱱ ᱩᱱᱠᱩᱣᱟᱜ ᱢᱚᱱᱮᱨᱮ ᱢᱤᱫᱴᱟᱝ ᱱᱟᱣᱟ ᱩᱫᱽᱜᱟᱹᱣ ᱦᱤᱡᱩᱜᱼᱟ᱾ ᱡᱮᱞᱮᱠᱟ ᱡᱚᱠᱷᱚᱱ ᱟᱵᱚ ᱵᱷᱟᱨᱚᱛ ᱫᱤᱥᱚᱢ ᱯᱚᱨᱟᱫᱷᱤᱱ ᱛᱟᱦᱮᱸ ᱠᱟᱱᱟ, ᱵᱨᱤᱴᱤᱥ ᱠᱚᱣᱟᱜ ᱚᱫᱷᱤᱱ ᱨᱮ ᱛᱟᱦᱮᱸ ᱠᱟᱱᱟ, ᱩᱱ ᱥᱚᱢᱚᱭ ᱫᱚ ᱥᱟᱶᱦᱮᱫ ᱱᱚᱝᱠᱟ ᱦᱩᱭᱩᱜ ᱠᱟᱱ ᱛᱟᱦᱮᱸᱫ ᱡᱮ ᱚᱱᱟ ᱥᱟᱶᱦᱮᱫ ᱨᱮᱱᱟᱜ ᱥᱟᱛᱟᱢ ᱠᱚ ᱢᱟᱱᱮ ᱪᱮᱫ ᱞᱮᱠᱟᱛᱮ ᱦᱩᱞᱥᱟᱹᱭ ᱦᱩᱭᱩᱜᱼᱟ, ᱪᱮᱫ ᱞᱮᱠᱟᱛᱮ ᱫᱤᱥᱚᱢ ᱯᱷᱩᱨᱜᱟᱹᱞᱚᱜᱼᱟ, ᱪᱮᱫ ᱞᱮᱠᱟᱛᱮ ᱟᱵᱚᱱᱟᱜ ᱥᱚᱥᱱᱚᱜ ᱞᱟᱦᱟᱜᱼᱟ᱾ ᱟᱨᱚ ᱠᱤᱪᱷᱩ ᱠᱷᱚᱱ ᱞᱟᱦᱟ ᱡᱟᱦᱟᱸᱧ ᱢᱮᱱᱮᱫ ᱛᱟᱦᱮᱸᱫ, ᱜᱩᱨᱩ ᱜᱚᱢᱠᱮ ᱱᱩᱠᱩ ᱥᱟᱹᱫᱷᱩ ᱨᱟᱢᱪᱟᱸᱫᱽ ᱢᱩᱨᱢᱩ, ᱚᱱᱚᱞ ᱟᱦᱟᱨ, ᱢᱟᱹᱡᱷᱤ ᱨᱟᱢᱫᱟᱥ ᱴᱩᱰᱩ ᱨᱮᱥᱠᱟ, ᱡᱚᱠᱷᱚᱱ ᱱᱩᱠᱩ ᱠᱚ ᱚᱞᱮᱫ ᱛᱟᱦᱮᱸᱫ, ᱱᱩᱠᱩ ᱚᱱᱟ ᱵᱟᱭᱵᱮᱞ ᱠᱷᱚᱱ ᱪᱷᱩᱰᱟᱹᱨ ᱠᱟᱛᱮ ᱢᱤᱫᱴᱟᱝ ᱥᱟᱱᱛᱟᱲᱤ ᱡᱟᱹᱛᱤᱭᱟᱜ ᱩᱯᱨᱩᱢ ᱱᱩᱠᱩᱣᱟᱜ ᱚᱞ ᱵᱮᱞ ᱛᱟᱞᱟᱛᱮ ᱡᱟᱦᱟᱸ ᱠᱚ ᱥᱚᱫᱚᱨᱮᱫ ᱛᱟᱦᱮᱸᱫ, ᱛᱚ ᱱᱚᱜᱼᱚ ᱱᱟ ᱠᱚ ᱡᱮ ᱵᱷᱟᱵᱽᱱᱟ ᱠᱚ ᱟᱸᱜᱚᱪ ᱞᱮᱠᱷᱟᱱ ᱡᱮ ᱢᱟᱹᱱᱢᱤᱭᱟᱜ ᱢᱚᱱᱮᱨᱮ ᱢᱤᱫᱴᱟᱝ ᱢᱟᱱᱮ ᱱᱟᱣᱟ ᱵᱷᱟᱵᱽᱱᱟ ᱛᱮᱭᱟᱨᱚᱜᱼᱟ᱾ ᱱᱟᱣᱟ ᱵᱷᱟᱵᱽᱱᱟ ᱛᱮᱭᱟᱨ ᱞᱮᱱᱠᱷᱟᱱ ᱩᱱᱠᱩ ᱢᱟᱱᱮ ᱟᱨᱚ ᱱᱟᱣᱟ ᱱᱟᱣᱟ ᱵᱷᱟᱵᱮ ᱵᱟᱧᱪᱟᱣ, ᱱᱟᱣᱟ ᱠᱟᱨᱛᱮ ᱵᱟᱧᱪᱟᱣ ᱨᱮᱭᱟᱜ ᱟᱨ ᱪᱚᱨᱚᱠ ᱵᱷᱟᱵᱛᱮ ᱵᱟᱧᱪᱟᱣ ᱨᱮᱭᱟᱜ ᱢᱤᱫᱴᱟᱝ ᱯᱟᱱᱛᱷᱟ ᱠᱚ ᱧᱟᱢᱟ ᱟᱨᱠᱤ᱾ ᱢᱮᱱ ᱜᱟᱱᱚᱜᱼᱟ, ᱢᱟᱱᱮ ᱥᱟᱶᱦᱮᱫ ᱫᱚ ᱱᱚᱝᱠᱟᱱ ᱡᱤᱱᱤᱥ ᱠᱟᱱᱟ, ᱢᱟᱱᱮ ᱩᱱᱠᱩ ᱡᱩᱫᱤ ᱥᱟᱶᱦᱮᱫ ᱡᱟᱦᱟᱸᱭ ᱯᱟᱲᱦᱟᱣᱟᱭ, ᱡᱟᱦᱟᱸ ᱚᱱᱚᱞᱤᱭᱟᱹ ᱠᱚᱣᱟᱜ ᱚᱞ ᱵᱮᱞ ᱡᱟᱦᱟᱸᱭ ᱯᱟᱲᱦᱟᱣᱟ, ᱢᱟᱱᱮ ᱩᱱᱤ ᱫᱚ ᱢᱤᱫᱴᱟᱝ ᱞᱮᱞᱦᱟ ᱠᱚᱝᱠᱟ ᱦᱚᱲ ᱦᱚᱸ ᱯᱨᱚᱛᱤᱵᱟᱫ ᱨᱮᱭᱟᱜ ᱵᱷᱟᱥᱟᱭ ᱧᱟᱢᱟ᱾ ᱩᱱᱤ, ᱵᱟᱠᱚ ᱞᱟᱹᱭᱟ, ᱯᱨᱚᱛᱤᱵᱟᱫ ᱨᱮᱭᱟᱜ ᱵᱷᱟᱥᱟᱭ ᱧᱟᱢᱟ, ᱧᱟᱢ ᱞᱮᱠᱷᱟᱱ ᱩᱱᱤ ᱦᱩᱞᱥᱟᱹᱭ ᱨᱮ ᱵᱚᱲᱦᱮᱜᱼᱟᱭ᱾ ᱦᱩᱞᱥᱟᱹᱭ ᱞᱮᱠᱷᱟᱱ ᱩᱱᱤ ᱢᱤᱫ ᱫᱤᱱ ᱦᱤᱞᱳᱜ ᱯᱷᱩᱨᱜᱟᱹᱞ ᱟᱹᱜᱩ ᱫᱟᱲᱮᱭᱟᱜᱼᱟᱭ᱾ ᱟᱨ ᱢᱟᱹᱱᱢᱤ ᱠᱚ ᱯᱷᱩᱨᱜᱟᱹᱞ ᱞᱮᱱᱠᱷᱟᱱ ᱥᱚᱥᱱᱚᱜ ᱞᱟᱦᱟᱜᱼᱟ, ᱢᱟᱹᱱᱢᱤ ᱡᱮᱛᱮᱭᱟᱜ ᱠᱚ ᱞᱟᱦᱟᱜᱼᱟ᱾ ᱱᱚᱜᱼᱚ ᱱᱚᱝᱠᱟᱱ ᱢᱟᱱᱮ ᱠᱟᱞᱪᱟᱨᱟᱞ ᱤᱱᱯᱷᱞᱩᱭᱮᱱᱥ ᱠᱚ ᱧᱮᱞᱚᱜᱼᱟ ᱥᱟᱶᱦᱮᱫ ᱨᱮᱭᱟᱜ ᱫᱚ ᱟᱨᱠᱤ᱾ ᱢᱟ ᱮᱱᱠᱷᱟᱱ ᱥᱟᱱᱟᱢ ᱠᱚᱜᱮ ᱟᱹᱰᱤ ᱥᱚᱢᱚᱭ ᱤᱧ ᱦᱟᱛᱟᱣ ᱠᱮᱫ ᱛᱟᱵᱚᱱᱟ, ᱟᱨ ᱢᱩᱪᱟᱹᱫ ᱵᱮᱲᱟ ᱨᱮ ᱟᱨ ᱢᱤᱫ ᱫᱷᱟᱣ ᱥᱟᱱᱟᱢ ᱠᱚ ᱥᱟᱨᱦᱟᱣ, ᱜᱩᱱ ᱜᱩᱱ ᱡᱚᱦᱟᱨ ᱪᱟᱞ ᱠᱟᱛᱮ ᱤᱧᱟᱹᱜ ᱥᱟᱛᱟᱢ ᱤᱧ ᱢᱩᱪᱟᱹᱫ ᱠᱮᱫᱟ᱾ Historical roots and cultural influences, ᱢᱮᱱᱫᱚ ᱱᱟᱜᱟᱢ ᱤᱭᱟᱹ ᱯᱷᱮᱰᱟᱛ ᱟᱨ ᱞᱟᱠᱪᱟᱨ ᱨᱮᱭᱟᱜ ᱚᱨᱥᱚᱝ᱾ ᱱᱚᱣᱟ ᱵᱟᱠᱷᱨᱟ ᱛᱮ ᱱᱚᱰᱮ ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ, ᱩᱱᱤ ᱞᱟᱹᱭ ᱟᱸᱡᱚᱢᱟᱫ ᱵᱚᱱᱟᱭ ᱥᱟᱶᱦᱮᱫ ᱨᱮᱭᱟᱜ ᱱᱟᱜᱟᱢ ᱨᱮᱭᱟᱜ ᱠᱟᱛᱷᱟ, ᱥᱟᱶᱦᱮᱫ ᱪᱮᱫ ᱞᱮᱠᱟᱛᱮ ᱦᱟᱨᱟ ᱵᱩᱨᱩ ᱞᱮᱱᱟ, ᱥᱟᱶᱦᱮᱫ ᱟᱵᱚᱣᱟᱜ ᱫᱤᱱᱟᱹᱢ ᱦᱤᱞᱳᱜ ᱡᱤᱭᱚᱱ ᱨᱮ ᱥᱟᱶᱦᱮᱫ ᱚᱠᱟ ᱞᱮᱠᱟᱛᱮ ᱡᱤᱭᱟᱹᱣ ᱛᱟᱦᱮᱸ ᱠᱟᱱᱟ, ᱟᱵᱚ ᱥᱮᱨᱮᱧ, ᱵᱤᱱᱛᱤ, ᱵᱟᱠᱷᱮᱲ ᱛᱟᱞᱟᱛᱮ ᱥᱟᱶᱦᱮᱫ ᱪᱮᱫ ᱞᱮᱠᱟᱛᱮ ᱡᱤᱭᱟᱹᱣ ᱛᱟᱦᱮᱸ ᱠᱟᱱᱟ, ᱱᱚᱰᱮ ᱢᱤᱥᱚᱱᱟᱨᱤ ᱠᱚᱣᱟᱜ ᱪᱮᱫ ᱞᱮᱠᱟ ᱩᱱᱠᱩᱣᱟᱜ ᱮᱱᱮᱢ ᱛᱟᱦᱮᱸ ᱠᱟᱱᱟ ᱥᱟᱱᱛᱟᱲᱤ ᱥᱟᱶᱦᱮᱫ ᱦᱟᱨᱟ ᱵᱩᱨᱩ ᱨᱮ, ᱱᱚᱝᱠᱟᱱ ᱟᱭᱢᱟ ᱫᱟᱢᱟᱱ ᱠᱟᱛᱷᱟ ᱠᱚ ᱞᱟᱹᱭ ᱟᱸᱡᱚᱢᱟᱫ ᱵᱚᱱᱟ᱾ ᱢᱟ ᱮᱱᱠᱷᱟᱱ ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ, ᱟᱭᱢᱟ ᱥᱟᱨᱦᱟᱣ᱾